ᱫᱮᱞᱟ, ᱫᱮᱞᱟ, ᱞᱚᱜᱚᱱ ᱦᱤᱡᱩᱜ ᱢᱮ᱾ ᱮᱨᱟ, ᱱᱤᱛ ᱠᱷᱚᱱ ᱫᱚ ᱟᱞᱚ ᱥᱮᱢ ᱞᱟᱦᱟᱧᱟ᱾ ᱭᱟ, ᱦᱮᱸ᱾ ᱟᱸᱡᱚᱢ ᱢᱮ ᱢᱤᱞᱚᱱ᱾ ᱦᱮᱸ᱾ ᱱᱤᱛ ᱠᱷᱚᱱ ᱫᱚ ᱟᱞᱚᱢ ᱮᱠᱴᱤᱝᱟ, ᱩᱱᱤ ᱦᱟᱲᱟᱢ ᱴᱷᱮᱱ ᱮᱠᱴᱤᱝ ᱢᱮᱥᱮ᱾ ᱦᱳᱭ᱾ ᱡᱩᱫᱤ ᱟᱹᱵᱤᱱ ᱦᱚᱸ ᱵᱟᱭ ᱵᱟᱲᱟᱭ ᱫᱟᱲᱮᱭᱟᱵᱤᱱᱟ, ᱦᱮᱸ᱾ ᱤᱧ ᱦᱚᱸ ᱦᱟᱸᱜ ᱵᱟᱭ ᱪᱤᱱᱦᱟᱹᱧᱟ, ᱵᱟᱹᱧ ᱛᱟᱦᱮᱸ ᱵᱟᱲᱟ ᱟᱠᱟᱱ ᱜᱮᱭᱟ ᱟᱹᱛᱩ ᱫᱤᱥᱚᱢ ᱨᱮ ᱦᱟᱸᱜ᱾ ᱦᱳᱭ, ᱟᱫᱚ ᱯᱨᱮᱠᱴᱤᱥ ᱠᱟᱛᱮ᱾ ᱦᱳᱭ, ᱛᱚ᱾ ᱦᱮᱸ᱾ ᱡᱩᱫᱤ ᱩᱱᱤ ᱠᱩᱲᱤ ᱵᱚ ᱵᱟᱜᱟᱣᱟᱫ ᱵᱤᱱᱟ, ᱦᱮᱸ᱾ ᱱᱩᱭ ᱦᱮᱸ᱾ ᱢᱟᱭᱱᱚ, ᱦᱮᱸ᱾ ᱛᱚᱵᱮ ᱠᱷᱟᱱ ᱫᱚ ᱛᱤᱱᱟᱹᱜ ᱯᱩᱭᱥᱟᱹᱢ ᱠᱷᱚᱡᱚᱜᱼᱟ, ᱤᱱᱟᱹᱜ ᱜᱤᱧ ᱮᱢᱟᱢᱟ᱾ ᱥᱟᱹᱨᱤ ᱛᱚ? ᱥᱟᱹᱨᱤ᱾ ᱴᱷᱤᱠ ᱜᱮᱭᱟ᱾ ᱵᱟᱭ ᱮᱢ ᱠᱟᱜ ᱞᱟᱝ ᱱᱟᱦᱟᱜ ᱞᱟᱝ ᱴᱷᱩᱠᱟᱹᱭᱟ ᱱᱟᱦᱟᱜ᱾ ᱠᱚᱨᱟᱣ ᱟᱞᱟᱝ᱾ ᱴᱟᱠᱟ ᱠᱚᱛᱮ ᱵᱟᱨᱦᱮ ᱫᱤᱥᱚᱢ ᱠᱷᱚᱱᱤᱧ ᱴᱟᱠᱟ ᱟᱹᱜᱩ ᱟᱠᱟᱫᱼᱟ᱾ ᱩᱱ ᱡᱚᱦᱚᱜ ᱫᱚ ᱟᱧᱪᱟᱨ ᱨᱮᱵᱮᱫ ᱠᱟᱛᱮ ᱟᱹᱰᱤ ᱡᱳᱨᱤᱧ ᱠᱩᱲᱦᱟᱹᱭᱟ᱾ ᱞᱩᱜᱩ ᱵᱩᱨᱩ ᱠᱩᱢᱯᱟᱹᱱᱤ ᱨᱮ ᱠᱟᱹᱢᱤ ᱠᱟᱱ ᱛᱟᱦᱮᱸᱫ᱾ ᱦᱮᱸ, ᱞᱩᱜᱩ ᱵᱩᱨᱩ᱾ ᱟᱹᱵᱤᱱ ᱧᱮᱞᱮᱫ ᱵᱤᱱᱟ ᱦᱟᱯᱮ ᱥᱮ ᱛᱤᱱᱟᱹᱜ ᱦᱟᱸᱜ ᱞᱟᱹᱭ ᱪᱚᱞᱚ, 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 ᱪᱚᱞᱚ᱾ ᱡᱟᱦᱟᱸ ᱞᱮᱠᱟ ᱪᱷᱤᱸᱫᱟᱹᱨ ᱪᱷᱤᱸᱫᱟᱹᱨ ᱫᱤᱱᱮᱢ ᱦᱤᱡᱩᱜᱼᱟ, ᱟᱞᱮ ᱵᱟᱸᱫ ᱟᱲ ᱞᱚᱣᱟ ᱵᱩᱴᱟᱹ ᱛᱮ᱾ ᱠᱷᱟᱥ ᱠᱚᱞ ᱥᱟᱞ ᱪᱚᱞᱚ ᱥᱮ ᱛᱟᱲᱟᱢ ᱟᱢᱟᱜ ᱢᱟᱥᱛ ᱜᱮ ᱦᱟᱸ ᱧᱮᱞᱚᱜᱼᱟ᱾ ᱮᱱᱟ ᱮ ᱥᱟᱸᱜᱟᱛ᱾ ᱵᱟᱹᱜᱤ ᱢᱮ ᱥᱮ ᱥᱟᱸᱜᱟᱛ, ᱵᱟᱹᱜᱤ ᱢᱮ ᱥᱮ, ᱵᱟᱹᱜᱤ ᱢᱮ ᱥᱮ ᱥᱟᱸᱜᱟᱛ, ᱵᱟᱹᱜᱤ ᱢᱮ ᱥᱮ᱾ Slim figure. ᱤᱭᱟᱹ, ᱩᱱᱤ ᱫᱚ ᱟᱞᱚᱢ ᱱᱟᱦᱟᱭᱟ, ᱤᱭᱟᱹ, ᱩᱱᱤ ᱫᱚ ᱟᱢ ᱡᱟᱶᱟᱭ ᱱᱤᱛᱚᱜ ᱫᱚ ᱨᱩᱞ ᱠᱟᱜᱼᱟᱭ᱾ ᱚ, ᱤᱭᱟᱹ᱾ ᱟᱨ ᱟᱢ ᱫᱚ ᱠᱩᱲᱤ ᱞᱮᱠᱟ ᱫᱚ ᱢᱚᱴᱟ ᱵᱚᱭᱮᱥ ᱠᱚ ᱵᱟᱹᱱᱩᱜᱼᱟ, ᱦᱮᱸ? ᱚᱱᱠᱟ ᱛᱮ, ᱦᱳᱭ, ᱚᱱᱠᱟ ᱨᱩᱞ᱾ ᱦᱳᱭ, ᱦᱳᱭ᱾ ᱚᱠᱟ ᱞᱮᱠᱟᱧ ᱦᱚᱦᱚᱭᱟ? ᱱᱚᱰᱮ ᱮᱴᱟᱜ ᱞᱮᱠᱟ ᱢᱟᱥᱮ᱾ ᱤᱭᱟᱹ, ᱦᱟᱲᱟᱢᱤᱧ ᱦᱚᱦᱚᱭᱟ᱾ ᱦᱳᱭ, ᱦᱳᱭ᱾ ᱟᱨ ᱠᱟᱹᱴᱤᱡ, ᱟᱨ ᱠᱟᱹᱴᱤᱡ, ᱚᱠᱟ ᱞᱮᱠᱟ ᱢᱮᱱᱟᱜ ᱠᱚᱣᱟ ᱱᱚᱝᱠᱟ? ᱦᱟᱲᱟᱢ! ᱚᱠᱟ ᱞᱮᱠᱟ ᱢᱮᱱᱟᱜ ᱯᱮᱭᱟ? ᱦᱤᱡᱩᱜ ᱯᱮ ᱥᱮ᱾ ᱚᱠᱟ ᱞᱮᱠᱟ ᱫᱚ? ᱦᱤᱡᱩᱜ ᱯᱮ᱾ ᱚ, ᱚᱱᱠᱟᱧ ᱞᱟᱹᱭᱟ᱾ ᱮ ᱦᱟᱲᱟᱢ! ᱦᱤᱡᱩᱜ ᱯᱮ ᱥᱮ, ᱵᱟᱨᱦᱮ ᱥᱮ᱾ ᱞᱚᱜᱚᱱ, ᱞᱚᱜᱚᱱ ᱦᱤᱡᱩᱜ ᱯᱮ᱾ ᱟᱸᱡᱚᱢ ᱟᱠᱚ, ᱟᱸᱡᱚᱢ ᱟᱠᱟᱫ ᱠᱚ᱾ ᱟᱸᱡᱚᱢ ᱟᱠᱟᱫ ᱠᱚ᱾ ᱵᱟᱠᱚ ᱦᱤᱡᱩᱜ ᱠᱟᱱᱟ, ᱦᱤᱡᱩᱜᱼᱟ᱾ ᱢᱟᱥᱮ᱾ ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱮ ᱦᱟᱲᱟᱢ, ᱦᱤᱡᱩᱜ ᱯᱮ ᱥᱮ, ᱦᱤᱡᱩᱜ ᱯᱮ, ᱦᱤᱡᱩᱜ ᱯᱮ᱾ ᱱᱚᱣᱟ ᱟᱲᱟᱝ ᱜᱟᱱᱚᱜ ᱠᱟᱱᱟ ᱛᱚ? ᱚᱠᱚᱭ ᱠᱚ ᱚᱲᱟᱜ ᱨᱮ ᱢᱮᱱᱟᱜ ᱯᱮᱭᱟ? ᱮ ᱦᱟᱲᱟᱢ, ᱦᱤᱡᱩᱜ ᱯᱮ ᱥᱮ, ᱦᱤᱡᱩᱜ ᱯᱮ, ᱦᱤᱡᱩᱜ ᱯᱮ ᱥᱮ, ᱦᱤᱡᱩᱜ ᱯᱮ᱾ ᱚᱠᱟ ᱞᱮᱠᱟᱱ ᱦᱚᱲᱮ ᱦᱮᱡ ᱠᱟᱱᱟ ᱭᱟ? ᱨᱚᱲ ᱜᱮ ᱵᱟᱭ ᱯᱩᱥᱴᱟᱹᱣ ᱫᱟ᱾ ᱮ ᱦᱟᱲᱟᱢ, ᱡᱚᱦᱟᱨ ᱜᱮ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱭᱟ, ᱟᱹᱵᱤᱱ ᱢᱟᱛᱚ ᱴᱷᱤᱠ ᱜᱤᱧ ᱟᱸᱡᱚᱢᱮᱫ ᱛᱟᱵᱤᱱᱟ᱾ ᱟᱨ ᱱᱩᱭ ᱫᱚ ᱪᱮᱫ ᱞᱮᱠᱟ, ᱜᱤᱫᱽᱨᱟᱹ ᱠᱚ ᱵᱟᱠᱚ ᱵᱟᱝ, ᱱᱩᱭ ᱫᱚ ᱤᱧ ᱟᱭᱳ ᱠᱟᱱᱟ, ᱱᱩᱭ ᱫᱚ ᱞᱚᱱᱰᱚᱱ ᱨᱮᱜᱮ ᱛᱟᱦᱮᱱᱟ᱾ ᱦᱳᱭ, ᱦᱟᱲᱟᱢ, ᱤᱧ ᱫᱚ ᱞᱚᱱᱰᱚᱱ ᱨᱮᱜᱤᱧ ᱛᱟᱦᱮᱱᱟ᱾ ᱭᱟ, ᱜᱤᱫᱽᱨᱟᱹ ᱫᱚ ᱵᱟᱠᱚ ᱜᱮᱫ ᱠᱟᱜ ᱛᱟᱢᱟ? ᱵᱟᱝ, ᱟᱞᱮ ᱫᱚ ᱵᱟᱞᱮ ᱜᱮᱫᱟ᱾ ᱟᱯᱮ ᱫᱚ ᱵᱟᱯᱮ ᱜᱮᱫᱟ? ᱵᱟᱝᱟ᱾ ᱟᱫᱚ ᱱᱟᱹᱠᱤᱱᱟᱜ ᱢᱟ ᱠᱚ ᱜᱮᱫ ᱟᱠᱟᱫ ᱫᱚ᱾ ᱟᱞᱮ ᱫᱚ ᱞᱚᱱᱰᱚᱱ ᱠᱩᱲᱤ ᱫᱚ, ᱞᱚᱱᱰᱚᱱ᱾ ᱦᱳᱭ, ᱱᱩᱭ ᱫᱚ ᱜᱤᱫᱽᱨᱟᱹ ᱨᱮ ᱞᱚᱱᱰᱚᱱ ᱨᱮᱜᱮ ᱛᱟᱦᱮᱸ, ᱚᱱᱟᱛᱮ ᱟᱫᱚ ᱵᱟᱠᱚ ᱜᱮᱫ ᱞᱮᱫ ᱛᱟᱭᱟ᱾ ᱦᱳᱭ᱾ ᱱᱩᱭ ᱫᱚ ᱤᱧ ᱟᱭᱳ ᱟᱨ ᱱᱩᱭ ᱫᱚ ᱤᱧ ᱵᱟᱵᱟ᱾ ᱟᱹᱵᱤᱱ ᱫᱚ ᱱᱚᱛᱮ ᱨᱮᱵᱤᱱ ᱦᱩᱭ ᱞᱮᱱᱟ? ᱦᱳᱭ᱾ ᱟᱞᱮ ᱫᱚ ᱠᱩᱲᱤ ᱧᱮᱧᱮᱞ ᱞᱮ ᱦᱮᱡ ᱟᱠᱟᱱᱟ᱾ ᱠᱩᱲᱤ ᱧᱮᱧᱮᱞ? ᱦᱳᱭ᱾ ᱵᱟᱯᱮ ᱧᱮᱞ ᱟᱠᱟᱫ ᱠᱚᱣᱟ? ᱵᱟᱝᱟ, ᱟᱞᱮ ᱫᱚ ᱦᱚᱯᱚᱱ ᱮᱨᱟ ᱧᱮᱧᱮᱞ᱾ ᱤᱧ ᱦᱚᱯᱚᱱ ᱮᱨᱟ ᱧᱮᱧᱮᱞ? ᱦᱳᱭ᱾ ᱤᱧ ᱢᱟ ᱟᱹᱣᱨᱤᱧ ᱵᱟᱯᱞᱟᱜ ᱫᱚ᱾ ᱵᱟᱝᱟ, ᱟᱫᱚ ᱟᱢ ᱫᱚ ᱵᱟᱢ ᱵᱟᱯᱞᱟᱜ ᱨᱮᱦᱚᱸ, ᱟᱞᱮ ᱫᱚ ᱟᱢᱤᱡ ᱦᱚᱯᱚᱱ ᱮᱨᱟ ᱯᱷᱮᱥᱵᱩᱠ ᱨᱮᱞᱮ ᱧᱮᱞ ᱟᱠᱟᱫᱮᱭᱟ᱾ ᱚᱱᱟ ᱠᱷᱟᱹᱛᱤᱨ ᱜᱮ ᱟᱯᱮ ᱚᱲᱟᱜ ᱛᱮᱞᱮ ᱦᱮᱡ ᱟᱠᱟᱱᱟ᱾ ᱦᱳᱭ, ᱦᱳᱭ, ᱦᱳᱭ᱾ ᱧᱮᱞ ᱟᱠᱟᱫ ᱠᱤᱱᱟ ᱞᱮ ᱯᱷᱮᱥᱵᱩᱠ ᱨᱮ, ᱱᱚᱰᱮ ᱚᱲᱟᱜ ᱱᱚᱰᱮ ᱯᱷᱮᱥᱵᱩᱠ ᱨᱮ ᱧᱮᱞ ᱟᱠᱟᱫᱮᱭᱟ? ᱦᱳᱭ᱾ ᱱᱩᱭ ᱦᱚᱲ ᱦᱚᱯᱚᱱ ᱮᱨᱟ ᱫᱚ ᱱᱩᱱᱟᱹᱜ ᱮ ᱵᱚᱫᱢᱟᱥ ᱟᱠᱟᱱᱟ, ᱯᱷᱮᱥᱵᱩᱠ ᱮ ᱪᱟᱹᱞᱩᱭᱮᱫᱼᱟ᱾ ᱚᱠᱟ ᱞᱮᱠᱟᱱᱟᱜ ᱠᱟᱱᱟ ᱚᱱᱟ ᱯᱷᱮᱥᱵᱩᱠ? ᱦᱳᱭ᱾ ᱠᱷᱟᱹᱲ ᱵᱚᱱ ᱜᱮᱭᱟ᱾ ᱠᱷᱟᱹᱲ ᱵᱚᱱ ᱜᱮᱭᱟ᱾ ᱚᱱᱟ ᱠᱷᱟᱹᱛᱤᱨ ᱜᱮ ᱤᱧᱤᱡ ᱦᱚᱯᱚᱱ, ᱟᱢᱤᱡ ᱦᱚᱯᱚᱱ ᱮᱨᱟ ᱥᱟᱶ ᱤᱧ ᱵᱟᱯᱞᱟᱭ ᱞᱟᱹᱜᱤᱫ᱾ ᱵᱟᱯᱞᱟᱭ ᱞᱟᱹᱜᱤᱫ? ᱦᱳᱭ᱾ ᱟᱪᱪᱷᱟ, ᱴᱷᱤᱠ ᱜᱮᱭᱟ, ᱦᱚᱦᱚᱣᱟᱭ ᱠᱟᱱᱟ, ᱚᱠᱟᱭᱮᱱᱟ? ᱟᱫᱚ ᱫᱩᱲᱩᱵ ᱠᱚ ᱫᱚ ᱵᱟᱯᱮ ᱮᱢᱟ ᱞᱮᱭᱟ? ᱦᱟᱯᱮ, ᱩᱱᱤ ᱦᱮᱡ ᱞᱮᱱ ᱜᱮ, ᱮᱢᱟᱭ ᱠᱟᱱᱟ ᱱᱟᱜ᱾ ᱵᱤᱴᱤ! ᱮ ᱵᱤᱴᱤ! ᱫᱮᱞᱟ ᱥᱮ ᱱᱟᱰᱮ ᱦᱮᱡ ᱞᱮᱱ ᱢᱮ᱾ ᱩᱱᱠᱩ ᱠᱷᱟᱸ ᱠᱚ ᱢᱚᱦᱚ ᱠᱟᱜ ᱠᱚᱛᱮ, ᱠᱟᱜ ᱠᱚᱛᱮ ᱵᱟ᱾ ᱦᱟᱱᱟ ᱱᱟᱣᱟ ᱵᱟᱠᱟᱨ ᱥᱮᱴᱤ ᱮᱢ ᱢᱮᱱ ᱦᱚᱪᱚᱧ ᱠᱟᱱᱟ, ᱢᱮᱛᱟ ᱦᱚᱪᱚᱧ ᱠᱟᱱᱟ᱾ ᱦᱮᱸ? ᱪᱮᱫ ᱵᱟ ᱦᱳᱭᱟ? ᱟᱢ ᱞᱟᱹᱭ ᱢᱮ, ᱱᱩᱠᱩ ᱠᱷᱟᱸ ᱠᱚ ᱥᱟᱞᱟᱜ ᱛᱤᱥ ᱠᱷᱚᱱᱟᱜ ᱥᱟᱹᱜᱟᱹᱭᱮᱢ ᱡᱚᱲᱟᱣ ᱟᱠᱟᱫ? ᱦᱮᱸ? ᱟᱢᱟᱜ ᱠᱟᱹᱢᱤ ᱫᱷᱟᱱᱫᱟ ᱵᱟᱹᱱᱩᱜ ᱛᱟᱢᱟ? ᱟᱢ ᱚᱞᱚᱜ ᱤᱧ ᱵᱷᱮᱡᱟᱭᱮᱫ ᱢᱮ ᱥᱮ ᱱᱩᱠᱩ ᱠᱷᱟᱸ ᱠᱚ ᱥᱟᱞᱟᱜ ᱪᱤᱱᱦᱟᱹᱯ ᱤᱧ ᱵᱷᱮᱡᱟᱭᱮᱫ ᱢᱮ, ᱦᱮᱸ? ᱠᱚᱢ ᱪᱚᱨᱚᱠ ᱟᱢ ᱱᱩᱭ ᱫᱚ ᱵᱟᱭ ᱪᱤᱱᱦᱟᱹᱣ ᱟᱠᱟᱫ ᱞᱮᱭᱟ, ᱟᱞᱮ ᱜᱮᱞᱮ ᱧᱮᱞ ᱟᱠᱟᱫᱟ ᱯᱷᱮᱥᱵᱩᱠ ᱨᱮ᱾ ᱦᱳᱭ, ᱟᱢ ᱯᱷᱮᱥᱵᱩᱠ ᱨᱮ ᱪᱮᱫᱟᱜ ᱮᱢ ᱦᱮᱡ ᱮᱱᱟ? ᱦᱮᱸ? ᱮ ᱵᱟ, ᱟᱫᱚ ᱯᱷᱮᱥᱵᱩᱠ ᱫᱚ ᱡᱚᱛᱚ ᱜᱮᱠᱚ ᱠᱷᱩᱞᱟᱹᱣ ᱫᱚ᱾ ᱟᱫᱚ ᱚᱱᱟ ᱠᱷᱟᱹᱛᱤᱨ ᱚᱞ ᱦᱚᱪᱚ ᱟᱠᱟᱫ ᱢᱮ ᱵᱟ᱾ ᱧᱮᱞᱟᱢ᱾ ᱫᱟᱞ ᱢᱮ ᱞᱮᱠᱷᱟᱱ ᱜᱚᱡ ᱫᱟᱜ ᱞᱮᱠᱟᱢ ᱵᱟᱝ, ᱫᱟᱞ ᱫᱟᱞ ᱫᱚ ᱵᱟᱝᱟ᱾ ᱱᱚᱣᱟ ᱫᱚ ᱟᱹᱰᱤ ᱜᱮᱞᱮ ᱠᱤᱥᱟᱹᱬᱟ᱾ ᱦᱮᱸ? ᱠᱤᱥᱟᱹᱬᱟ ᱞᱮ ᱟᱹᱰᱤ ᱜᱮ᱾ ᱠᱤᱥᱟᱹᱬ ᱮᱱᱟ ᱯᱮ ᱡᱮ, ᱤᱧ ᱵᱟᱹᱧ ᱵᱟᱲᱟᱭᱟ ᱚᱠᱚᱭ ᱛᱤᱱᱟᱹᱜ ᱠᱚ ᱠᱤᱥᱟᱹᱬᱟ᱾ ᱦᱮᱸ, ᱤᱧ ᱫᱚ ᱟᱹᱰᱤ ᱡᱳᱨᱤᱧ ᱠᱤᱥᱟᱹᱬᱟ᱾ ᱢᱟᱹᱭ ᱠᱚ ᱠᱩᱞᱤᱭᱟ, ᱤᱧᱟᱹᱜ ᱠᱟᱛᱷᱟ ᱫᱚ ᱢᱮᱱᱟᱜ ᱜᱮᱭᱟ᱾ ᱵᱟ ᱵᱤᱴᱤ᱾ ᱮ ᱵᱟ, ᱥᱟᱹᱨᱤ ᱜᱮ᱾ ᱦᱳᱭ᱾ ᱛᱤᱱᱟᱹᱜ ᱠᱚ ᱠᱤᱥᱟᱹᱬᱟ? ᱟᱹᱰᱤ ᱡᱳᱨ ᱜᱮᱠᱚ ᱠᱤᱥᱟᱹᱬᱟ᱾ ᱪᱮᱫ, ᱤᱧᱟᱹᱜ ᱯᱷᱮᱥᱵᱩᱠ ᱨᱮᱢ ᱧᱮᱞ ᱟᱠᱟᱫᱼᱟ ᱥᱮ? ᱦᱮᱸ᱾ ᱤᱧ ᱫᱚ ᱰᱚᱞᱤ ᱢᱮᱰᱟᱢ ᱢᱮᱱᱛᱮ᱾ ᱟᱢᱟᱜ ᱯᱷᱮᱥᱵᱩᱠ ᱨᱮ ᱯᱩᱭᱥᱟᱹ ᱧᱟᱢᱚᱜ ᱠᱟᱱᱟ? ᱦᱳᱭ, ᱧᱟᱢᱚᱜ ᱜᱮᱭᱟ᱾ ᱟᱨᱮ ᱵᱤᱴᱤ, ᱞᱟᱹᱭ ᱢᱮ, ᱤᱧᱟᱹᱜ ᱧᱩᱛᱩᱢ ᱛᱮ ᱪᱮᱫ ᱠᱚ ᱪᱟᱹᱞᱩᱜ ᱠᱟᱱᱟ? ᱦᱳᱭ ᱵᱟ, ᱞᱚᱱᱰᱚᱱ ᱨᱮ ᱧᱩᱛᱩᱢ ᱛᱮᱫᱚ ᱟᱹᱰᱤ ᱜᱟᱱ ᱡᱚᱛᱚᱱᱟᱜ ᱠᱳᱢᱯᱟᱱᱤ ᱟᱨᱚ ᱢᱮᱱᱟᱜ ᱟᱠᱟᱫᱟ᱾ ᱦᱳᱭ, ᱟᱨᱚ ᱠᱳᱢᱯᱟᱱᱤ ᱥᱩᱢᱩᱝ ᱫᱚ ᱵᱟᱝᱟ, ᱱᱩᱭᱟᱜ ᱧᱩᱛᱩᱢ ᱛᱮ ᱛᱤᱱᱟᱹᱜ ᱡᱟᱦᱟᱡᱽ ᱞᱚᱱᱰᱚᱱ ᱨᱮ ᱪᱟᱹᱞᱩᱜ ᱠᱟᱱᱟ, ᱱᱩᱭᱟᱜ ᱧᱩᱛᱩᱢ ᱛᱮᱜᱮ ᱪᱟᱹᱞᱩᱜ ᱠᱟᱱᱟ᱾ ᱦᱳᱭ᱾ ᱟᱨᱮ, thank you ᱵᱤᱴᱤ, thank you, thank you, ᱟᱹᱰᱤ ᱪᱚᱨᱚᱠ᱾ ᱴᱷᱤᱠ ᱜᱮᱭᱟ, ᱴᱷᱤᱠ ᱜᱮᱭᱟ, ᱩᱱᱠᱩ ᱯᱟᱨᱠᱚᱢ ᱵᱮᱞᱟ ᱠᱚ, ᱯᱟᱨᱠᱚᱢ ᱵᱮᱞᱟ ᱠᱚ᱾ ᱠᱤᱥᱟᱹᱬ ᱜᱮᱭᱟ ᱠᱚ ᱢᱮᱱᱛᱮ ᱤᱧ ᱤᱭᱟᱹ ᱞᱟᱹᱜᱤᱫ᱾ ᱫᱟ, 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 ᱚᱱᱟ ᱞᱚᱜᱚᱱ ᱵᱮᱞᱟ ᱠᱚ᱾ ᱢᱟ, ᱢᱟ, ᱚᱸᱰᱮ ᱫᱩᱲᱩᱵ ᱯᱮ᱾ ᱱᱚᱸᱰᱮ ᱜᱮᱞᱮ ᱫᱩᱲᱩᱵᱼᱟ᱾ ᱦᱳᱭ, ᱚᱸᱰᱮ ᱜᱮᱯᱮ ᱫᱩᱲᱩᱵᱼᱟ᱾ ᱮ ᱵᱟᱹᱵᱩ, ᱢᱟᱥᱮ ᱜᱮ ᱵᱟᱝ᱾ ᱪᱮᱫ ᱟᱫᱚᱢ ᱛᱤᱸᱜᱩᱭᱮᱱᱟ? ᱟᱫᱚ ᱠᱚ ᱪᱟᱞᱟᱜ ᱢᱮ, ᱟᱹᱜᱩ ᱟᱠᱚ ᱢᱮ ᱫᱟᱜ᱾ ᱟᱪᱪᱷᱟ, ᱟᱞᱮ ᱵᱤᱴᱤ ᱯᱮ ᱤᱫᱤᱭ ᱠᱷᱟᱱ ᱫᱚ, ᱟᱫᱚ ᱚᱠᱟ ᱦᱟᱸᱰᱮ ᱞᱚᱱᱰᱚᱱ ᱜᱮᱯᱮ ᱤᱫᱤᱭᱟ? ᱦᱳᱭ, ᱟᱞᱮ ᱫᱚ ᱚᱸᱰᱮ ᱞᱚᱱᱰᱚᱱ ᱜᱮ᱾ ᱱᱚᱛᱮ ᱫᱚ ᱵᱟᱝ ᱫᱚ? ᱵᱟᱝᱟ ᱢᱟᱢᱤ, ᱟᱵᱚ ᱫᱚ ᱞᱚᱱᱰᱚᱱ ᱫᱚ ᱵᱟᱝᱟ, ᱩᱱᱤ ᱫᱚ ᱱᱚᱛᱮ ᱜᱮ ᱛᱟᱦᱮᱸ ᱦᱚᱪᱚ ᱢᱮᱥᱮ᱾ ᱮ ᱵᱟᱹᱵᱩ, ᱱᱟᱣᱟ ᱱᱟᱣᱟ ᱫᱚ ᱤᱧ ᱥᱟᱞᱟᱜ ᱤᱧ ᱤᱫᱤ ᱛᱚᱨᱟ ᱵᱤᱱᱟ᱾ ᱟᱪᱪᱷᱟ, ᱴᱷᱤᱠ ᱜᱮᱭᱟ᱾ ᱟᱞᱚ ᱵᱮᱱ ᱟᱹᱲᱤᱥᱚᱜᱼᱟ, ᱦᱮᱸ᱾ ᱴᱷᱤᱠ, ᱴᱷᱤᱠ, ᱴᱷᱤᱠ᱾ ᱵᱟᱥᱮ᱾ ᱢᱤᱫ ᱪᱟᱸᱫᱚ ᱜᱟᱱ ᱫᱚ ᱱᱚᱛᱮ ᱨᱮ ᱛᱟᱦᱮᱸ ᱦᱚᱪᱚ ᱟᱹᱠᱤᱱ ᱢᱮ ᱟᱢ ᱦᱚᱸ᱾ ᱵᱟᱝ, ᱤᱧ ᱫᱚ ᱤᱧ ᱮᱠᱞᱟ ᱵᱤᱴᱤ, ᱚᱸᱰᱮ ᱦᱤᱡᱩᱜ ᱢᱮ᱾ ᱚᱱᱛᱮ ᱞᱚᱱᱰᱚᱱ ᱨᱮ ᱯᱟᱱ ᱠᱚ ᱧᱟᱢᱚᱜᱼᱟ ᱥᱮ? ᱦᱚᱸ, ᱧᱟᱢᱚᱜᱼᱟ, ᱢᱟᱨᱟᱝ ᱢᱟᱨᱟᱝ᱾ ᱦᱚᱸ, ᱤᱧ ᱦᱚᱸ ᱛᱚᱵᱮ ᱦᱚᱯᱚᱱ ᱮ ᱥᱟᱞᱟᱜ ᱤᱧ ᱪᱟᱞᱟᱣ ᱛᱚᱨᱟᱜᱼᱟ᱾ ᱦᱚᱸ, ᱜᱟᱱᱚᱜ ᱜᱮᱭᱟ᱾ ᱚᱱᱛᱮ ᱨᱤᱧ ᱛᱟᱦᱮᱱᱟ᱾ ᱜᱟᱱᱚᱜ ᱜᱮᱭᱟ᱾ ᱴᱷᱤᱠ ᱜᱮᱭᱟ, ᱛᱚᱵᱮ ᱦᱚᱯᱚᱱ ᱮ ᱥᱟᱞᱟᱜ ᱤᱧ ᱦᱚᱸᱧ ᱪᱟᱞᱟᱣ ᱛᱚᱨᱟᱜᱼᱟ᱾ ᱤᱧ ᱦᱚᱸ ᱚᱱᱛᱮ ᱨᱮᱜᱤᱧ ᱛᱟᱦᱮᱱᱟ᱾ ᱟᱯᱮ ᱢᱟᱯᱮ ᱠᱤᱥᱟᱹᱬ ᱜᱮᱭᱟ᱾ ᱦᱳᱭ, ᱟᱹᱰᱤ ᱠᱤᱥᱟᱹᱬ᱾ ᱪᱟᱞᱟᱣ ᱫᱚ, ᱦᱳᱭ, ᱪᱟᱞᱟᱣ ᱫᱚ ᱪᱟᱞᱟᱜ ᱢᱮ, ᱛᱟᱭᱚᱢ ᱛᱮ ᱟᱫᱚ ᱱᱟᱣᱟ ᱫᱚ ᱦᱟᱸᱜ ᱚᱠᱟ ᱞᱮᱠᱟ ᱵᱟᱭ ᱜᱟᱱᱚᱜᱼᱟ? ᱛᱟᱭᱚᱢ ᱛᱮᱫᱚ ᱵᱟᱝ, ᱤᱧ ᱫᱚ ᱩᱱ ᱦᱤᱞᱳᱜ ᱜᱤᱧ ᱪᱟᱞᱟᱣ ᱛᱚᱨᱟᱜᱼᱟ᱾ ᱯᱟᱱ ᱠᱚ ᱚᱱᱛᱮᱱᱟᱜ ᱠᱷᱩᱵ ᱡᱳᱨ ᱤᱧ ᱞᱚᱱᱰᱚᱱ ᱫᱤᱥᱚᱢ ᱤᱧ ᱧᱮᱞ ᱟᱹᱜᱩᱭᱟ᱾ ᱟᱞᱮ ᱵᱟᱯᱞᱟ ᱥᱚᱯᱷᱚᱨ ᱫᱚ ᱟᱯᱟᱛ ᱛᱮ ᱟᱞᱮ ᱫᱚ, ᱦᱳᱭ, ᱟᱞᱮ ᱥᱮᱱ ᱫᱚ ᱚᱱᱠᱟ ᱫᱚ ᱟᱨ ᱵᱟᱹᱱᱩᱜᱼᱟ᱾ ᱫᱩ ᱛᱚᱵᱮ ᱨᱩᱣᱟᱹᱲ ᱯᱮ, ᱵᱟᱯᱮ ᱨᱮᱵᱮᱱ ᱠᱟᱱᱟ᱾ ᱵᱤᱴᱤ ᱫᱩ ᱚᱲᱟᱜ ᱵᱚᱞᱚᱱ ᱢᱮ᱾ ᱵᱟᱠᱚ ᱪᱟᱞᱟᱜ ᱯᱮ᱾ ᱦᱟᱯᱮ ᱥᱮ᱾ ᱪᱮᱫ ᱦᱟᱯᱮ ᱥᱮ? ᱨᱩᱣᱟᱹᱲ ᱯᱮ᱾ ᱦᱟᱯᱮ ᱥᱮ, ᱦᱟᱯᱮ ᱥᱮ, ᱫᱩᱲᱩᱵ ᱢᱮ, ᱫᱩᱲᱩᱵ ᱢᱮ᱾ ᱵᱟᱝ, ᱟᱯᱮ ᱡᱟ ᱯᱚᱨᱚᱵᱽ ᱠᱟᱱᱟ, ᱟᱯᱮ ᱫᱚᱯᱮ ᱨᱮᱸᱜᱮᱡ ᱩᱛᱟᱹᱨ ᱜᱮᱭᱟ ᱯᱮ᱾ ᱟᱯᱮ ᱫᱚ ᱤᱧ ᱤᱫᱤ ᱵᱟᱯᱮ ᱨᱮᱵᱮᱱ ᱠᱟᱱ, ᱢᱟᱱᱮ ᱟᱯᱮ ᱫᱚ ᱠᱷᱟᱹᱞᱤ ᱜᱮᱯᱮ ᱞᱟᱹᱭ᱾ ᱵᱟᱝ, ᱵᱟᱝ, ᱠᱤᱥᱟᱹᱬ ᱜᱮᱭᱟ ᱞᱮ᱾ ᱵᱟᱝ, ᱦᱟᱯᱮ ᱥᱮ᱾ ᱚᱱᱟ ᱦᱟᱹᱲᱩ ᱤᱫᱤ ᱢᱮᱭᱟ ᱞᱮ, ᱤᱫᱤ ᱢᱮᱭᱟ ᱞᱮ, ᱤᱫᱤ ᱢᱮᱭᱟ ᱞᱮ᱾ ᱩᱱᱤ ᱦᱟᱲᱟᱢ ᱤᱫᱤ ᱠᱟᱛᱮ ᱫᱚᱵᱚᱱ ᱪᱤᱠᱟᱹᱭᱟ? ᱟᱵᱚ ᱫᱚ ᱵᱟᱹᱦᱩ ᱛᱟᱵᱚᱱ ᱫᱚᱨᱠᱟᱨ ᱥᱮ? ᱦᱟᱯᱮ ᱥᱮ, ᱟᱨ ᱠᱤᱪᱷᱩ ᱜᱟᱱ ᱫᱩᱲᱩᱵ ᱦᱟᱛᱟᱲᱚᱜ ᱢᱮ᱾ ᱫᱩᱲᱩᱵ ᱦᱟᱛᱟᱲᱚᱜ᱾ ᱦᱳᱭ᱾ ᱟᱪᱪᱷᱟ, ᱦᱚᱸ, ᱟᱹᱨᱩᱵ ᱦᱮᱡ ᱞᱮᱱ ᱜᱮᱵᱚᱱ᱾ ᱟᱹᱨᱩᱵ ᱦᱤᱡᱩᱜᱼᱟ᱾ ᱦᱮᱸ᱾ ᱦᱟᱯᱮ ᱥᱮ, ᱟᱹᱨᱩᱵ ᱦᱮᱡ ᱞᱮᱱ ᱜᱮᱞᱮ, ᱦᱳᱭ᱾ ᱮ ᱵᱤᱴᱤ, ᱟᱢ ᱫᱚ ᱤᱧ ᱤᱫᱤ ᱛᱟᱨᱟ ᱞᱟᱹᱭᱟ ᱠᱚ ᱢᱮ, ᱮᱸᱰᱮᱠᱷᱟᱱ ᱤᱧ ᱞᱚᱱᱰᱚᱱ ᱥᱮᱫ ᱟᱡ ᱠᱟᱹᱴᱤᱡ ᱥᱮᱱ ᱦᱤᱡᱩᱜᱼᱟ᱾ ᱫᱤᱥᱩᱣᱟᱹ ᱠᱚ ᱟᱨ ᱠᱟᱹᱡ ᱧᱮᱞ ᱧᱟᱢᱚᱜ ᱠᱟᱱᱟ, ᱩᱱᱤ ᱟᱡ ᱵᱟᱝ ᱧᱮᱞ ᱧᱟᱢᱚᱜ ᱠᱟᱱᱟ, ᱚᱠᱟ ᱞᱮᱠᱟ ᱱᱤᱥᱩᱣᱟᱹ ᱧᱮᱞ ᱧᱟᱢᱚᱜ ᱠᱟᱱ ᱛᱟᱦᱮᱸᱫ᱾ ᱟᱢ ᱦᱚᱸ ᱚᱱᱟ ᱡᱤᱫ ᱩᱨᱤᱡ ᱢᱮ, ᱤᱧ ᱵᱟᱵᱟ ᱯᱮ ᱤᱫᱤᱭᱮ ᱠᱷᱟᱱ ᱤᱧ ᱪᱟᱞᱟᱜᱼᱟ, ᱵᱟᱝᱠᱷᱟᱱ ᱵᱟᱝ, ᱚᱱᱟ ᱞᱟᱹᱭ ᱢᱮ, ᱵᱟᱠᱷᱟᱱ ᱤᱧ ᱴᱷᱚᱠᱟᱣ ᱢᱮᱭᱟ ᱱᱟᱜ᱾ ᱦᱳᱭ ᱵᱟ, ᱛᱚᱵᱮᱧ ᱞᱟᱹᱭᱟ᱾ ᱦᱳᱭ᱾ ᱵᱟᱹᱧ ᱞᱟᱹᱭᱟ᱾ ᱦᱮᱸ? ᱟᱡ ᱵᱟᱵᱟ ᱫᱚ ᱚᱠᱟᱨᱮᱢ ᱫᱚᱦᱚᱭ ᱞᱟᱹᱜᱤᱫ ᱮᱭᱟ? ᱤᱭᱟᱹ, ᱚᱠᱟᱨᱮ ᱟᱫᱚᱢ ᱫᱚᱦᱚᱭᱟ? ᱤᱭᱟᱹ, ᱩᱱᱤ ᱢᱟ ᱟᱡ ᱜᱮ ᱪᱟᱞᱟᱜ ᱥᱟᱱᱟᱭᱮ ᱠᱟᱱ᱾ ᱟᱡ ᱜᱮ ᱪᱟᱞᱟᱜ ᱥᱟᱱᱟᱭᱮ ᱠᱟᱱ᱾ ᱟᱵᱚ ᱱᱚᱰᱮ ᱠᱷᱚᱱ ᱮᱠᱞᱟ ᱪᱤᱠᱟᱹᱛᱮ ᱠᱷᱟᱹᱞᱤ ᱤᱫᱤ ᱛᱮᱫ ᱵᱚ ᱤᱫᱤᱭ ᱢᱟ᱾ ᱭᱟ, ᱩᱱᱤ ᱡᱩᱫᱤ ᱦᱟᱲᱟᱢᱮ ᱪᱟᱞᱟᱜᱼᱟ, ᱟᱵᱚ ᱫᱚ ᱵᱟᱭ ᱵᱟᱲᱟᱭᱟ ᱵᱚᱱᱟ, ᱟᱵᱚ ᱫᱚ ᱛᱚᱵᱮ ᱩᱱᱤ ᱫᱚ ᱵᱟᱵᱚᱱ ᱤᱫᱤᱭᱮᱭᱟ᱾ ᱟᱵᱚ ᱡᱟᱦᱟᱸ ᱞᱮᱠᱟ ᱨᱮ ᱥᱚᱡᱽ ᱦᱩᱭ ᱵᱟᱲᱟ ᱠᱟᱛᱮ, ᱦᱳᱭ᱾ ᱜᱟᱹᱰᱤ ᱨᱮ ᱵᱟ ᱫᱮᱡᱚᱜ, ᱩᱱᱤ ᱦᱟᱲᱟᱢ ᱫᱚᱵᱚ ᱴᱷᱮᱞᱟᱣ ᱧᱩᱨ ᱦᱚᱴᱚ ᱠᱟᱭᱟ᱾ ᱧᱩᱨ ᱦᱚᱴᱚ ᱠᱟᱭᱟ᱾ ᱵᱟᱥ, ᱵᱟᱥ, ᱚᱱᱟ ᱜᱮᱵᱚᱱ ᱪᱮᱥᱴᱟᱭᱟ᱾ ᱭᱟ, ᱟᱢ ᱫᱚᱢ ᱨᱮᱵᱮᱱ, ᱩᱱᱤ ᱤᱫᱤ ᱛᱚᱨᱟᱭ ᱢᱮ᱾ ᱦᱳᱭ, ᱟᱸᱡᱚᱢ ᱢᱮ, ᱭᱟ, ᱱᱤᱛᱚᱜ ᱦᱳᱭ, ᱫᱚ ᱟᱫᱚ ᱨᱮᱵᱮᱱ, ᱵᱟᱠᱷᱟᱱ ᱵᱟᱭ ᱟᱲᱟᱜ ᱠᱟᱱ ᱫᱚ ᱯᱚᱨᱮᱛᱮ᱾ ᱱᱤᱛᱚᱜ ᱫᱚ ᱨᱮᱵᱮᱱ ᱢᱮ᱾ ᱦᱮᱸ᱾ ᱢᱟᱱᱮ ᱜᱟᱹᱰᱤ ᱨᱮ ᱫᱮᱡᱚᱜ ᱥᱚᱢᱚᱭ ᱟᱡ ᱦᱟᱸᱜ ᱵᱚ ᱛᱟᱭᱚᱢ ᱠᱟᱭᱟ, ᱟᱵᱚ ᱢᱟᱲᱟᱝ ᱵᱚ ᱫᱮᱡᱚᱜᱼᱟ᱾ ᱦᱮᱸ᱾ ᱩᱱᱤ ᱵᱚ ᱛᱟᱭᱚᱢ ᱥᱚᱢᱚᱭ ᱥᱤᱧ ᱜᱚᱫ ᱠᱟᱜᱼᱟ ᱵᱚ, ᱴᱷᱮᱞᱟᱣ ᱦᱚᱴᱚ ᱠᱟᱭ, ᱩᱴᱷᱟᱹᱜ ᱟᱵᱚ᱾ ᱦᱳᱭ, ᱦᱳᱭ᱾ ᱟᱫᱚ ᱩᱱᱤ ᱢᱟ ᱠᱷᱩᱵ ᱪᱚᱨᱚᱠ ᱦᱚᱯᱚᱱ ᱮᱨᱟ ᱛᱟᱭ ᱥᱮ, ᱟᱡ ᱦᱚᱸ ᱪᱟᱞᱟᱜ ᱥᱟᱱᱟᱭᱮ ᱠᱟᱱᱟ ᱥᱮ᱾ ᱟᱨ ᱞᱚᱱᱰᱚᱱ ᱫᱤᱥᱚᱢ ᱵᱚᱱ ᱞᱟᱹᱭᱮᱱ ᱠᱷᱟᱱ᱾ ᱴᱷᱤᱭᱟ ᱵᱟᱲᱟᱭᱟ᱾ ᱦᱳᱭ, ᱯᱚᱨᱚ᱾ ᱫᱮ, ᱪᱟᱞᱟᱣ ᱞᱮᱱ ᱵᱚᱱ, ᱡᱟᱦᱟᱱᱟᱜ ᱜᱮ ᱪᱤᱠᱟᱹᱭᱟ, ᱦᱮᱸ? ᱪᱟᱞᱟᱣ, ᱴᱷᱮᱞᱟᱣ, ᱤᱭᱟᱹ᱾ ᱪᱚᱞᱚ, ᱤᱧ ᱫᱚ ᱵᱟᱹᱧ ᱟᱹᱨᱩᱵ ᱠᱟᱱᱟ᱾ ᱟᱨ ᱠᱟᱹᱴᱤᱡ, ᱟᱨ ᱠᱟᱹᱴᱤᱡ ᱯᱟᱜᱟᱣ ᱢᱮ᱾ ᱟᱨ ᱠᱟᱹᱴᱤᱡ ᱯᱟᱜᱟᱣ ᱧᱚᱜᱟ, ᱦᱮᱸ᱾ ᱱᱤᱛ ᱫᱚ ᱱᱟᱜ, ᱦᱮᱸ᱾ ᱮᱢᱟ ᱢᱟ, ᱭᱟ, ᱚᱱᱟ ᱵᱟᱞᱟ, ᱵᱟᱞᱟ, ᱵᱟᱞᱟ᱾ ᱥᱚᱯᱚᱞ ᱯᱟᱜᱟᱣ ᱠᱟᱛᱷᱟ ᱫᱚ ᱵᱟᱹᱞᱤᱧ ᱞᱟᱹᱭᱮᱜᱼᱟ, ᱭᱟ᱾ ᱠᱟᱛᱷᱟ ᱯᱟᱜᱟᱣ ᱠᱟᱛᱷᱟ᱾ ᱭᱟ, ᱦᱳᱭ᱾ ᱱᱤᱛᱚᱜ ᱫᱚ ᱵᱟᱞᱟ ᱩᱛᱟᱹᱨᱟ ᱢᱮ᱾ ᱮ, ᱵᱟᱞᱟ, ᱦᱮᱸ? ᱦᱮᱸ᱾ ᱪᱮᱦᱨᱟ ᱧᱚᱜ᱾ ᱞᱚᱜᱚᱱ ᱦᱤᱡᱩᱜ ᱢᱮ, ᱦᱮᱸ, ᱩᱱᱠᱩ ᱯᱮᱲᱟ ᱡᱩᱫᱤ, ᱩᱱᱠᱩ ᱯᱮᱲᱟ ᱡᱩᱫᱤ ᱠᱚ ᱞᱚᱜᱚᱱ ᱠᱚ, ᱩᱱᱤᱭᱟᱜ ᱠᱟᱛᱷᱟ ᱡᱩᱫᱤ ᱠᱚ ᱯᱷᱤᱠᱥ ᱜᱚᱫ ᱠᱟᱜ, ᱩᱱᱤ ᱤᱭᱟᱹ ᱦᱟᱸᱜ ᱢᱟᱭᱱᱚ ᱦᱟᱸᱜ, ᱛᱟᱦᱞᱮ ᱟᱹᱰᱤ ᱢᱟᱨᱟᱝ ᱚᱥᱩᱵᱤᱫᱷᱟᱜᱼᱟ᱾ ᱟᱪᱪᱷᱟ ᱥᱩᱢᱤ, ᱞᱟᱹᱭ ᱢᱮᱥᱮ, ᱮᱱᱟᱝ ᱠᱷᱚᱱᱤᱧ ᱠᱩᱞᱤᱭᱮᱫ ᱢᱮᱭᱟ, ᱚᱱᱟ ᱢᱟᱛᱚ ᱵᱟᱢ ᱞᱟᱹᱭᱟᱹᱧ ᱠᱟᱱᱟ, ᱪᱮᱫ ᱠᱷᱟᱹᱛᱤᱨ ᱢᱟᱥᱮ ᱩᱱᱤ ᱫᱚᱢ ᱢᱟᱱᱟᱭ ᱞᱟᱹᱜᱤᱫ ᱮᱢ ᱱᱟ, ᱦᱮᱸ? ᱩᱱᱤ ᱠᱚᱲᱟ ᱫᱚ ᱥᱮ ᱟᱹᱰᱤ ᱠᱷᱟᱨᱟᱯᱟ, ᱟᱵᱚ ᱴᱚᱞᱟ ᱥᱩᱨ ᱨᱤᱱᱤᱡ ᱠᱟᱱᱟᱭ, ᱩᱱᱤ ᱠᱚᱲᱟ ᱟᱹᱰᱤ ᱠᱷᱟᱨᱟᱯᱟ, ᱟᱞᱮ ᱠᱞᱟᱥᱢᱮᱴ ᱠᱟᱱᱟᱭ, ᱵᱚᱦᱩᱛ ᱠᱷᱟᱨᱟᱯᱟ᱾ ᱠᱟᱛᱷᱟ ᱠᱟᱹᱴᱤᱡ ᱟᱸᱡᱚᱢ ᱛᱟᱞᱟᱝ ᱢᱮᱥᱮ᱾ ᱟᱢ ᱥᱟᱞᱟᱜ ᱨᱚᱯᱚᱲ ᱠᱟᱹᱴᱤᱡ ᱢᱮᱱᱟᱜ ᱟᱠᱟᱫ, ᱟᱸᱡᱚᱢ ᱢᱮ᱾ ᱟᱪᱪᱷᱟ, ᱵᱟᱭ ᱟᱸᱡᱚᱢ ᱞᱟᱹᱜᱤᱫ, ᱪᱟᱞᱟᱣᱮᱱ ᱜᱮ᱾ ᱟᱯᱮ ᱵᱟᱹᱧ ᱚᱠᱟᱨᱮ ᱯᱟᱸᱡᱟ ᱠᱟᱱ ᱛᱟᱦᱮᱸᱫ᱾ ᱢᱟᱭᱱᱚ᱾ ᱪᱮᱫ ᱠᱟᱛᱷᱟ? ᱢᱟ ᱞᱟᱹᱭ ᱢᱮ᱾ ᱪᱮᱫ ᱠᱟᱛᱷᱟ ᱵᱟᱝ? ᱟᱯᱮ ᱥᱮᱱ ᱨᱮ ᱤᱧᱟᱹᱜ ᱢᱚᱱᱮ ᱟᱫ ᱟᱠᱟᱱ ᱛᱤᱧᱟ᱾ ᱯᱟᱱᱛᱮ ᱦᱩᱱᱟᱹᱝ ᱮᱢ ᱜᱚᱲᱚᱣᱟᱹᱧ ᱠᱷᱟᱱ ᱜᱟᱱ ᱠᱚᱜᱼᱟ᱾ ᱟᱞᱮ ᱥᱮᱫ ᱨᱮ ᱟᱢᱟᱜ ᱢᱚᱱᱮ ᱟᱫ ᱟᱠᱟᱱᱟ? ᱦᱳᱭ᱾ ᱟᱫᱚ ᱤᱧ ᱫᱚ ᱪᱮᱫ ᱤᱧ ᱜᱚᱲᱚ ᱟᱢᱟ? ᱟᱢᱮᱢ ᱜᱚᱲᱚᱣᱟᱹᱧ ᱞᱮᱱᱟ, ᱚᱱᱟ ᱫᱚᱧ ᱧᱟᱢᱟ, ᱵᱟᱝᱠᱷᱟᱱ ᱫᱚ ᱵᱟᱹᱧ ᱧᱟᱢ ᱫᱟᱲᱮᱭᱟᱜᱼᱟ᱾ ᱟᱢᱟᱜ ᱚᱱᱟ ᱢᱚᱱᱮ ᱟᱫ ᱟᱠᱟᱱ ᱛᱟᱢ ᱫᱚ, ᱟᱞᱮ ᱚᱲᱟᱜ ᱪᱟᱞᱟᱜ ᱢᱮ ᱦᱟᱸᱜ, ᱤᱧ ᱵᱟᱵᱟ ᱯᱟᱱᱛᱮ ᱧᱟᱢ ᱠᱟᱜ ᱛᱟᱢᱟ᱾ ᱟᱪᱪᱷᱟ, ᱚᱱᱠᱟ ᱠᱟᱛᱷᱟ ᱜᱮᱛᱚ, ᱤᱧ ᱟᱯᱮ ᱚᱲᱟᱜ ᱤᱧ ᱪᱟᱞᱟᱜ ᱠᱟᱱᱟ᱾ ᱧᱮᱞ ᱢᱮ, ᱚᱠᱟ ᱞᱮᱠᱟ ᱟᱢ ᱵᱟᱵᱟ ᱥᱟᱢᱱᱟ ᱨᱮᱧ ᱟᱹᱜᱩᱭᱮᱫ ᱢᱮᱭᱟ᱾ ᱚᱠᱟ ᱨᱮ ᱤᱫᱤᱭᱟ? ᱚᱱᱟ ᱨᱮ ᱠᱚᱲᱟ ᱠᱚ ᱱᱤᱛ ᱦᱚᱸ ᱵᱟᱠᱚ ᱥᱮᱴᱮᱨᱚᱜ ᱠᱟᱱᱟ᱾ ᱤᱧᱟᱹᱜ ᱜᱟᱹᱰᱤ ᱨᱮ ᱫᱚ᱾ ᱰᱮᱨᱤ ᱫᱚ ᱟᱫᱚ ᱞᱮᱴ ᱜᱚᱫ ᱱᱟᱞᱤᱧ ᱵᱟᱲᱟᱭ ᱠᱟᱜ᱾ ᱡᱚᱴᱟᱣ ᱢᱤᱫᱴᱟᱝ ᱤᱭᱟᱹ ᱜᱮ ᱵᱟᱝᱟ, ᱦᱮᱸ? ᱮᱭᱟ, ᱪᱮᱫ ᱮᱢ ᱪᱮᱫ ᱠᱟᱛᱷᱟ ᱢᱟᱥᱮ ᱞᱟᱹᱭ ᱢᱮ? ᱪᱮᱫ ᱠᱟᱛᱷᱟ ᱵᱟᱲᱟᱭ? ᱦᱮᱸ᱾ ᱢᱟᱭᱱᱚ ᱟᱹᱰᱤ ᱡᱳᱨᱤᱧ ᱠᱩᱥᱤ ᱠᱟᱫᱮᱭᱟ᱾ ᱦᱮᱸ᱾ ᱩᱱᱤ ᱟᱵᱚ ᱚᱱᱟ ᱥᱩᱯᱩᱨ ᱴᱚᱞᱟ᱾ ᱦᱚᱸ, ᱦᱚᱸ, ᱦᱚᱸ᱾ ᱟᱫᱚ ᱪᱮᱫ ᱠᱟᱨᱮ ᱵᱚ ᱵᱟᱜᱟᱣ ᱟᱹᱜᱩ ᱞᱮᱠᱷᱟᱱ ᱜᱟᱱ ᱠᱚᱜ ᱭᱟ, ᱟᱡ ᱵᱟᱵᱟ ᱢᱟ ᱟᱹᱰᱤ ᱠᱩᱴᱷᱤᱭᱟᱹ ᱫᱚ᱾ ᱩᱱᱤ ᱮᱢᱚᱜᱼᱟ, ᱩᱱᱤ ᱵᱟᱭ ᱮᱢᱚᱜᱼᱟ᱾ ᱩᱱᱤ ᱤᱱᱠᱟᱹ ᱛᱮᱢ ᱤᱫᱤ ᱨᱮᱦᱚᱸ ᱞᱟᱜᱟᱣ ᱟᱹᱜᱩ ᱢᱮᱭᱟ, ᱩᱱᱤ ᱫᱚ ᱟᱡ ᱥᱟᱢᱱᱟ ᱨᱮᱜᱮ ᱤᱫᱤ ᱨᱮᱱᱟᱜ ᱜᱟᱱᱚᱜᱼᱟ᱾ ᱮ, ᱢᱤᱫᱴᱟᱝ ᱵᱚᱱ ᱠᱟᱢᱟ᱾ ᱦᱮᱸ᱾ ᱤᱧ ᱡᱟᱦᱟᱸ ᱞᱮᱠᱟ ᱛᱮᱵᱚᱱ ᱵᱟᱜᱟᱣᱮᱭᱟ ᱞᱟᱝ, ᱚᱱᱟ ᱵᱩᱫᱽᱫᱷᱤ ᱤᱧᱤᱧ ᱵᱟᱲᱟᱭᱟ᱾ ᱤᱭᱟᱹ, ᱟᱸᱡᱚᱢ ᱢᱮ᱾ ᱤᱧ ᱦᱟᱸᱜ ᱠᱩᱲᱤ ᱨᱩᱯ ᱛᱤᱧ ᱪᱟᱞᱟᱜᱼᱟ, ᱦᱮᱸ᱾ ᱵᱩᱡᱷᱟᱹᱣ? ᱟᱢ ᱢᱟ ᱦᱟᱸᱜ ᱤᱧᱤᱡ ᱦᱚᱯᱚᱱ ᱠᱟᱱᱟ᱾ ᱦᱮᱸ᱾ ᱪᱟᱞᱟᱜ᱾ ᱟᱨ ᱟᱡ ᱵᱟᱵᱟ ᱫᱚ ᱤᱧ ᱫᱚ ᱵᱟᱭ ᱧᱮᱞ ᱠᱟᱹᱧᱟ, ᱤᱧ ᱚᱲᱟᱜ ᱨᱮᱜᱮ ᱵᱟᱹᱧ ᱛᱟᱦᱮᱱ ᱠᱷᱟᱱ ᱚᱠᱟᱨᱮ ᱧᱮᱞ? ᱦᱳᱭ, ᱟᱵᱚ ᱚᱱᱠᱟ ᱠᱟᱭᱫᱟ ᱠᱟᱛᱮ ᱵᱚᱱ ᱪᱟᱞᱟᱜᱼᱟ᱾ ᱱᱟᱹᱭ ᱦᱚᱸ ᱠᱚᱲᱟ ᱞᱮᱠᱟ ᱵᱚᱱ ᱥᱟᱡᱟᱣ ᱠᱟᱭᱟ ᱵᱟᱲᱟᱭ᱾ ᱦᱮᱸ᱾ ᱚᱱᱠᱟ ᱪᱟᱞᱟᱜ ᱟᱵᱚᱱ, ᱜᱟᱱᱚᱜᱼᱟ ᱱᱟᱜ ᱵᱟᱲᱟᱭ᱾ ᱜᱟᱱᱚᱜᱼᱟ ᱛᱚ? ᱦᱚᱸ, ᱜᱟᱱᱚᱜᱼᱟ᱾ ᱯᱩᱨᱟᱹ ᱤᱧ ᱫᱚ ᱱᱟᱜ ᱢᱟᱱᱮ ᱞᱚᱱᱰᱚᱱ ᱨᱤᱱᱤᱡ ᱢᱮᱰᱟᱢ ᱠᱟᱹᱱᱟᱹᱧ ᱟᱞᱟ᱾ ᱚᱱᱠᱟ ᱱᱟᱜ ᱵᱚᱱ ᱞᱟᱹᱭᱟ, ᱵᱩᱡᱷᱟᱹᱣ᱾ ᱴᱷᱤᱠ, ᱜᱟᱱᱚᱜᱼᱟ ᱛᱚ? ᱦᱚᱸ, ᱜᱟᱱᱚᱜ ᱜᱮᱭᱟ᱾ ᱳ ᱢᱟᱭ ᱜᱚᱰ, ᱱᱩᱭ ᱨᱩᱵᱤ ᱫᱚ ᱪᱮᱫ ᱮ ᱯᱞᱟᱱᱤᱝ ᱮᱜᱼᱟ? ᱮᱱᱛᱮ ᱛᱮᱢᱟ ᱤᱧᱤᱡ ᱡᱚᱴᱟᱣ ᱢᱟ ᱵᱟᱯᱞᱟ ᱛᱮᱫᱚ ᱵᱟᱹᱜᱤ ᱠᱮᱫᱮᱭᱟ, ᱱᱤᱛᱚᱜ ᱯᱩᱨᱟᱹ ᱢᱟᱭᱱᱚ ᱴᱷᱮᱱᱮ ᱤᱭᱟᱹ ᱡᱷᱟᱹᱞᱤ ᱠᱟᱱᱟ᱾ ᱱᱚᱣᱟ ᱫᱚ ᱛᱤᱥ ᱦᱚᱸ ᱵᱟᱹᱧ ᱦᱩᱭ ᱦᱚᱪᱚᱣᱟᱜᱼᱟ᱾ ᱱᱚᱣᱟ ᱡᱮ ᱠᱩᱠᱢᱩ ᱠᱟᱱ, ᱱᱚᱣᱟ ᱫᱚ ᱛᱤᱥ ᱦᱚᱸ ᱵᱟᱹᱧ ᱥᱟᱠᱥᱮᱥ ᱦᱚᱪᱚᱣᱟᱜ ᱛᱟᱭᱟ᱾ ᱟᱫᱚ ᱵᱟᱝ, ᱟᱫᱚ ᱱᱚᱜᱼᱚ ᱱᱚᱝᱠᱟ ᱵᱚ ᱠᱟᱛᱷᱟᱭᱮᱱᱟ, ᱟᱫᱚ ᱦᱚᱯᱚᱱ ᱮᱨᱟ ᱛᱟᱹᱞᱤᱧ ᱫᱚ ᱵᱟᱱᱟ ᱦᱚᱲ ᱜᱮᱞᱤᱧ ᱪᱟᱞᱟᱜᱼᱟ ᱯᱨᱚᱛᱷᱚᱢ ᱫᱚ᱾ ᱤᱱᱟᱹ 3 ᱥᱮᱨᱢᱟ ᱜᱟᱱᱤᱧ ᱛᱟᱦᱮᱸ ᱜᱚᱲᱚᱣᱟᱭ ᱛᱮ, ᱟᱫᱚ ᱨᱩᱣᱟᱹᱲ ᱦᱤᱡᱩᱜᱼᱟ᱾ ᱟᱫᱚ ᱦᱚᱯᱚᱱ ᱮᱨᱟ ᱛᱟᱦᱮᱱᱟ᱾ ᱦᱮᱸ ᱵᱟᱝᱟ, ᱩᱛᱠᱟᱹ ᱢᱟ ᱱᱩᱠᱩ ᱢᱟ ᱤᱧ ᱤᱫᱤ ᱦᱚᱴᱚ ᱠᱟᱜ ᱠᱚᱣᱟ, ᱟᱫᱚ ᱤᱧ ᱫᱚ ᱨᱩᱣᱟᱹᱲ ᱦᱮᱡ ᱠᱚᱜᱼᱟ ᱯᱮᱲᱟ ᱦᱤᱨᱤ᱾ ᱮᱠᱞᱟ, ᱮᱠᱞᱟ ᱚᱲᱟᱜ ᱨᱮ? ᱦᱳᱭ, ᱮᱠᱞᱟ ᱚᱲᱟᱜ ᱨᱮᱜᱮᱧ ᱦᱮᱡ ᱠᱚᱜᱼᱟ᱾ ᱦᱟᱲᱟᱢ ᱫᱚ ᱱᱤᱛᱚᱜ ᱫᱚ ᱟᱞᱚ ᱥᱮ ᱵᱚᱦᱟᱭᱟ ᱵᱟᱞᱟ᱾ ᱮ ᱵᱟᱞᱟ, ᱦᱳᱭ, ᱮᱠᱞᱟ ᱜᱮ᱾ ᱳ, ᱦᱳᱭ, ᱚᱱᱟ ᱫᱚ ᱢᱤᱫᱴᱤᱡ ᱦᱩᱭᱩᱜᱼᱟ᱾ ᱦᱳᱭ᱾ ᱦᱮᱸ, ᱱᱤᱛᱚᱜ ᱵᱮᱱ ᱤᱫᱤ ᱦᱚᱴᱚ ᱠᱟᱜ ᱠᱚᱣᱟ, ᱛᱩᱨᱟᱹᱱᱛ ᱨᱩᱣᱟᱹᱲ ᱦᱤᱡᱩᱜ ᱵᱮᱱ᱾ 2-3 ᱫᱤᱱ ᱟᱞᱮ ᱚᱲᱟᱜ ᱨᱮ ᱛᱟᱦᱮᱸ ᱠᱟᱛᱮ, ᱳᱠᱮ᱾ ᱢᱟᱱᱮ ᱟᱞᱮ ᱫᱮᱥᱤ, ᱢᱟᱱᱮ ᱫᱮᱥᱤ ᱟᱹᱛᱩ ᱨᱮ ᱫᱟᱬᱟ ᱵᱟᱲᱟ ᱠᱟᱛᱮ, ᱳᱠᱮ᱾ ᱟᱫᱚ ᱞᱟᱝ ᱪᱟᱞᱟᱜ ᱟᱞᱟᱝ ᱵᱟᱱᱟ ᱦᱚᱲ᱾ ᱳᱠᱮ, ᱳᱠᱮ᱾ ᱚᱱᱟ ᱫᱚ ᱦᱩᱭᱩᱜᱼᱟ, ᱚᱱᱟ ᱫᱚ ᱦᱩᱭᱩᱜᱼᱟ᱾ ᱳᱠᱮ, ᱳᱠᱮ᱾ ᱟᱪᱪᱷᱟ, ᱟᱭ ᱵᱟᱞᱟ, ᱟᱨ ᱢᱤᱫᱴᱤᱡ ᱠᱟᱛᱷᱟ ᱦᱳᱭ᱾ ᱦᱮᱸ᱾ ᱦᱮᱸ, ᱦᱚᱯᱚᱱ ᱮᱨᱟ ᱟᱹᱣᱨᱤ ᱤᱫᱤ ᱞᱮᱠᱟ ᱟᱹᱞᱤᱧ ᱦᱚᱸ ᱱᱟᱜ ᱞᱤᱧ ᱵᱟᱞᱟ ᱜᱚᱫᱟᱜ ᱵᱮᱱᱟ ᱟᱫᱚ᱾ ᱳᱠᱮ, ᱳᱠᱮ᱾ ᱦᱳᱭ᱾ I like it. ᱚᱱᱮ ᱡᱮ ᱤᱭᱟᱹ, ᱟᱯᱮ ᱞᱚᱱᱰᱚᱱ ᱥᱮᱱ ᱨᱮᱫᱚ ᱢᱤᱫ ᱫᱷᱟᱨᱮ ᱯᱟᱜᱽᱨᱟ ᱫᱚ ᱥᱟᱥᱟᱝ, ᱢᱤᱫ ᱫᱷᱟᱨᱮ ᱯᱟᱜᱽᱨᱟ ᱫᱚ ᱟᱨᱟᱜ, ᱚᱱᱠᱟ ᱠᱚ ᱦᱚᱨᱚᱜᱟ ᱥᱮ ᱪᱮᱫ? ᱦᱚᱸ, ᱭᱮᱥ, ᱭᱮᱥ᱾ ᱦᱮᱸ? ᱦᱚᱸ, ᱭᱮᱥ᱾ ᱟᱞᱮ ᱚᱱᱟ ᱫᱚ ᱞᱚᱱᱰᱚᱱ ᱜᱮ ᱜᱚ, ᱡᱚᱛᱚ ᱨᱚᱠᱚᱢᱟᱜ ᱜᱮ ᱜᱟᱱᱚᱜᱼᱟ᱾ ᱭᱮᱥ, ᱦᱳᱭ᱾ ᱭᱮᱥ ᱵᱤᱱ ᱞᱟᱹᱭ ᱠᱮᱫ ᱫᱚ, ᱚᱱᱟ ᱫᱚ ᱱᱟᱜ ᱪᱮᱫ? ᱚᱱᱟ ᱫᱚ ᱦᱩᱸ᱾ ᱚ, ᱦᱩᱸ᱾ ᱦᱳᱭ᱾ ᱴᱷᱤᱠ ᱜᱮᱭᱟ, ᱫᱩ ᱢᱟᱹᱭ, ᱥᱚᱡᱚᱜ ᱢᱮ, ᱫᱩ, ᱫᱩ, ᱫᱩ᱾ ᱦᱳᱭ, ᱫᱩ ᱢᱟᱹᱭ, ᱥᱚᱡᱚᱜ ᱢᱮ, ᱫᱩ᱾ ᱦᱳᱭ, ᱟᱫᱚ ᱚᱱᱮ ᱚᱱᱠᱟ ᱯᱷᱟᱭᱱᱟᱞ ᱮᱱᱟ, ᱟᱫᱚ ᱪᱮᱫ ᱞᱮᱠᱟ ᱩᱱᱤ ᱞᱮ ᱤᱫᱤᱭᱮᱭᱟ ᱫᱩᱲᱦᱟᱹ ᱨᱮ, ᱚᱱᱮ ᱤᱧ ᱦᱳᱭ, ᱦᱳᱭ, ᱟᱭᱳ ᱢᱟ ᱨᱩᱣᱟᱹᱲ ᱦᱳᱭ, ᱦᱤᱡᱩᱜᱼᱟ᱾ ᱟᱭᱳ ᱛᱟᱢ ᱦᱤᱡᱩᱜᱼᱟ, ᱫᱮᱠᱷᱤ ᱟᱹᱞᱤᱧ ᱵᱟᱨ ᱯᱮ ᱫᱤᱱ ᱛᱟᱦᱮᱸ ᱠᱟᱛᱮ ᱦᱳᱭ, ᱤᱱᱟᱹ ᱯᱚᱨᱮ, ᱥᱤᱢ ᱠᱚ ᱵᱟᱨᱭᱟ ᱜᱟᱱ ᱞᱤᱧ ᱡᱚᱢ ᱠᱟᱛᱮ ᱟᱫᱚ ᱞᱤᱧ ᱪᱟᱞᱟᱜᱼᱟ᱾ ᱦᱳᱭ, ᱴᱷᱤᱠ ᱜᱮᱭᱟ᱾ ᱦᱳᱭ, ᱦᱳᱭ᱾ ᱦᱳᱭ, ᱦᱳᱭ, ᱛᱚᱵᱮ ᱢᱟ ᱚᱱᱮ ᱚᱱᱠᱟ᱾ ᱫᱩ, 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 ᱵᱤᱴᱤ᱾ ᱫᱩ, ᱵᱤᱴᱤ, ᱥᱚᱡᱚᱜ ᱢᱮ, ᱥᱚᱡᱚᱜ ᱢᱮ᱾ ᱱᱚᱰᱮ ᱵᱷᱟᱸᱜᱚᱲ ᱯᱮ᱾ ᱪᱮᱫ ᱵᱷᱟᱸᱜᱚᱲ? ᱱᱚᱣᱟ ᱵᱟᱯᱞᱟ ᱫᱚ ᱱᱚᱰᱮ ᱜᱮ ᱵᱷᱟᱸᱜᱚᱲ ᱯᱮ᱾ What, what? ᱟᱞᱚᱢ ᱦᱩᱨᱤᱭᱟ, ᱛᱷᱤᱨᱚᱜ ᱢᱮ᱾ ᱱᱚᱣᱟ ᱵᱟᱯᱞᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ? ᱱᱩᱭ ᱠᱚᱲᱟ ᱟᱹᱰᱤ ᱡᱳᱨᱮ ᱠᱷᱟᱨᱟᱯᱟ᱾ ᱦᱳᱭ, ᱦᱳᱭ, ᱱᱩᱭ ᱠᱚᱲᱟ ᱠᱷᱟᱨᱟᱯᱟ, ᱟᱞᱮ ᱩᱱᱤ ᱢᱟ ᱞᱚᱱᱰᱚᱱ ᱨᱮ ᱛᱟᱦᱮᱸ ᱠᱟᱱ ᱫᱚ᱾ ᱵᱟᱯᱞᱟ ᱞᱮᱱ ᱛᱟᱦᱮᱸᱫ ᱢᱮᱱᱛᱮ ᱠᱷᱟᱱ ᱩᱱᱤ ᱵᱟᱹᱜᱤ ᱠᱟᱛᱮ ᱱᱩᱭ ᱴᱷᱮᱱ ᱱᱩᱠᱩ ᱫᱚ ᱞᱚᱱᱰᱚᱱ ᱨᱮᱱ ᱠᱚ ᱵᱟᱝ ᱠᱟᱱᱟ᱾ ᱞᱚᱱᱰᱚᱱ ᱫᱚ ᱵᱟᱝ ᱠᱟᱱᱟ ᱠᱚ, ᱩᱱᱠᱩ ᱫᱚ ᱠᱚᱲᱟ ᱤᱧ ᱧᱮᱞ ᱨᱮᱜᱮᱧ ᱴᱷᱤᱠᱟᱹᱭ ᱠᱟᱱ ᱛᱟᱦᱮᱸᱫ᱾ What, what? What, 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 ᱵᱟᱝ ᱠᱟᱱᱟ᱾ ᱥᱟᱱᱛᱟᱲ ᱛᱮ ᱨᱚᱲ, ᱥᱟᱱᱛᱟᱲ ᱛᱮ ᱨᱚᱲ᱾ ᱥᱟᱱᱛᱟᱲ, ᱥᱟᱱᱛᱟᱲ᱾ ᱥᱟᱱᱛᱟᱲ ᱛᱮ ᱨᱚᱲ᱾ ᱟᱹᱰᱤ ᱤᱭᱟᱹ᱾ ᱥᱟᱱᱛᱟᱲ, ᱚᱱᱮ ᱥᱟᱱᱛᱟᱲ, ᱥᱟᱱᱛᱟᱲ᱾ ᱥᱟᱱᱛᱟᱲ ᱛᱮ ᱨᱚᱲ᱾ ᱟᱢᱟᱜ, ᱢᱟᱱᱮ, ᱦᱚᱲ ᱢᱟ ᱵᱚᱫᱱᱟᱢᱮᱫ ᱠᱚᱣᱟ, ᱟᱨᱦᱚᱸ ᱢᱟᱱᱮ ᱟᱵᱚ, ᱢᱟᱱᱮ ᱥᱟᱱᱛᱟᱲ ᱥᱚᱢᱟᱡᱽ ᱮᱢ ᱤᱭᱟᱹ ᱞᱚᱴᱚᱢ ᱪᱟᱵᱟᱭᱟ᱾ ᱢᱟᱱᱮ ᱥᱟᱱᱛᱟᱲ ᱵᱟᱹᱜᱤ ᱠᱟᱛᱮ ᱠᱷᱟᱸ ᱠᱷᱚᱸ ᱛᱮᱢ ᱨᱚᱲ ᱜᱚᱫ ᱤᱧ ᱠᱟᱱᱟ᱾ ᱱᱩᱠᱩ ᱠᱟᱛᱷᱟ ᱯᱞᱟᱱᱤᱝ ᱟᱛᱮ ᱠᱚ ᱦᱮᱡ ᱟᱢ ᱪᱮᱫ ᱮᱢ ᱯᱞᱟᱱ ᱟᱠᱟᱫ? ᱞᱟᱹᱭᱟᱹᱧ, ᱞᱟᱹᱭᱟᱹᱧ, ᱪᱮᱫ ᱮᱢ ᱞᱟᱹᱭ, ᱞᱟᱹᱭ ᱢᱮ ᱞᱚᱜᱚᱱ᱾ ᱞᱟᱹᱭᱟᱹᱧ᱾ ᱱᱤᱛ ᱠᱷᱚᱱ᱾ ᱦᱳᱭ, ᱱᱚᱝᱠᱟ ᱯᱞᱟᱱ ᱠᱟᱛᱮ ᱞᱮ ᱦᱮᱡ ᱞᱮᱱᱟ᱾ ᱪᱮᱫ ᱞᱮᱠᱟ? ᱱᱚᱝᱠᱟ ᱜᱮ ᱢᱤᱫ ᱦᱚᱯᱚᱱ ᱞᱮ ᱤᱫᱤᱭᱟ ᱩᱱᱟᱹᱜ᱾ ᱦᱮᱸ᱾ ᱟᱫᱚ ᱱᱩᱜᱼᱩ ᱱᱩᱠᱤᱱ ᱵᱟᱨᱚ ᱵᱤᱫᱩᱣᱟᱹ ᱜᱮ ᱦᱮᱡ ᱮᱱ ᱛᱤᱠᱤᱱ᱾ ᱵᱟᱨᱚ ᱵᱤᱫᱩᱣᱟᱹ᱾ ᱵᱟᱨᱚ ᱵᱤᱫᱩᱣᱟᱹ ᱵᱩᱡᱷᱟᱹᱣ ᱠᱮᱫᱟ ᱥᱮ? ᱟᱞᱚᱯᱮ ᱫᱟᱞᱤᱧᱟ᱾ ᱭᱟ, ᱢᱟᱭᱟ, ᱚᱠᱟ? ᱭᱟ, ᱤᱱᱟᱹ ᱜᱮ ᱫᱟᱞᱤᱧ ᱯᱮ᱾ ᱟᱭᱳ᱾